ᱟᱨ ᱢᱟᱱᱮ ᱛᱮᱦᱮᱧ ᱫᱚ ᱱᱟᱦᱟᱜ ᱠᱩᱱᱟᱹᱢᱤ ᱠᱟᱱᱟ ᱛᱚ, ᱚᱱᱟᱛᱮ ᱱᱟᱦᱟᱜ ᱫᱟᱜ ᱫᱚ ᱨᱟᱠᱟᱵ ᱦᱮᱡ ᱟᱠᱟᱱᱟ ᱯᱩᱨᱟᱹ᱾ ᱱᱚᱜᱼᱚᱭ ᱧᱮᱞ ᱛᱟᱵᱚᱱ ᱯᱮ, ᱯᱩᱨᱟᱹ ᱵᱟᱵᱟ ᱱᱩᱭ ᱰᱷᱟᱠᱞᱟᱣ ᱠᱮᱫᱮᱭᱟ ᱱᱩᱭ᱾ ᱱᱩᱠᱩ ᱫᱚ ᱩᱸᱴ ᱩᱴᱩ᱾ ᱯᱩᱨᱟᱹ ᱞᱮᱜᱮᱢ ᱞᱮᱜᱮᱢ ᱦᱟᱹᱛᱤ ᱨᱮ ᱫᱮᱡ ᱟᱠᱟᱱ ᱞᱮᱠᱟᱭ ᱵᱩᱡᱷᱟᱹᱣᱮᱫᱼᱟ ᱯᱟᱞᱮ᱾ ᱥᱟᱵ ᱠᱮᱜᱼᱟᱭ᱾ ᱪᱮᱫ ᱞᱮᱠᱟ ᱵᱩᱡᱷᱟᱹᱣ ᱮᱱᱟ? ᱠᱷᱟᱹᱞᱤ ᱵᱩᱞᱩᱝ ᱵᱩᱞᱩᱝ ᱜᱮ, ᱵᱩᱞᱩᱝ ᱵᱩᱞᱩᱝ ᱜᱮ᱾ ᱢᱤᱫ ᱫᱮᱡ ᱨᱮ 100 ᱴᱟᱠᱟ᱾ ᱟᱹᱰᱤ ᱢᱚᱥᱛ, ᱟᱹᱰᱤ ᱱᱟᱯᱟᱭ᱾ ᱟᱨ ᱩᱱᱟᱹᱜ ᱨᱟᱹᱥᱠᱟᱹ, ᱩᱱᱟᱹᱜ ᱨᱟᱹᱥᱠᱟᱹ ᱞᱮ ᱵᱩᱡᱷᱟᱹᱣᱮᱫᱼᱟ ᱱᱚᱰᱮ ᱦᱮᱡ ᱠᱟᱛᱮ, ᱡᱟ ᱟᱹᱰᱤ ᱱᱟᱯᱟᱭ᱾ ᱠᱷᱩᱵ, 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 ᱠᱷᱩᱵ ᱵᱮᱥ ᱵᱩᱡᱷᱟᱹᱜ ᱠᱟᱱᱟ, ᱠᱷᱩᱵ᱾ ᱵᱤᱴᱤ, ᱧᱩᱛᱩᱢ ᱞᱟᱹᱭ ᱧᱚᱜ ᱛᱟᱢ ᱟᱢᱟᱜ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱟᱞᱮ ᱫᱚ ᱱᱟᱦᱟᱜ ᱞᱮ ᱥᱮᱴᱮᱨ ᱟᱠᱟᱱᱟ, ᱱᱚᱣᱟ ᱫᱚ ᱯᱩᱨᱤ ᱫᱚᱨᱭᱟ ᱵᱤᱪ, ᱥᱤ ᱵᱤᱪ᱾ ᱱᱚᱰᱮ ᱱᱟᱦᱟᱜ ᱜᱟᱹᱰᱤ ᱱᱟᱦᱟᱜ ᱞᱮ ᱫᱚᱦᱚᱭ ᱞᱟᱹᱜᱤᱫ ᱱᱟ᱾ ᱚᱱᱛᱮ ᱨᱮ ᱱᱟᱦᱟᱜ ᱜᱟᱹᱰᱤ ᱯᱟᱨᱠᱤᱝ ᱞᱟᱹᱜᱤᱫ ᱱᱟᱞᱮ᱾ ᱱᱚᱛᱮ ᱧᱮᱞ ᱛᱟᱵᱚᱱ ᱯᱮ, ᱯᱩᱨᱟᱹ ᱜᱟᱹᱰᱤ ᱱᱚᱛᱮ ᱨᱮᱠᱚ ᱯᱟᱨᱠᱤᱝ ᱠᱟᱜᱼᱟ᱾ ᱟᱨ ᱱᱚᱛᱮ ᱨᱮ ᱱᱟᱦᱟᱜ ᱯᱟᱨᱠᱤᱝ ᱞᱟᱹᱜᱤᱫ ᱠᱚ ᱚᱠᱟ ᱥᱮᱱ ᱠᱚ ᱤᱫᱤᱭᱮᱫᱼᱟ᱾ 50 ᱜᱮᱛᱤᱧ ᱵᱟᱹᱱᱩᱜᱼᱟ᱾ ᱟᱫᱚ ᱛᱟᱵᱚᱱ ᱱᱟᱦᱟᱜ ᱱᱚᱰᱮ ᱱᱟᱦᱟᱜ ᱜᱟᱹᱰᱤ ᱞᱮ ᱯᱟᱨᱠᱤᱝ ᱠᱮᱜᱼᱟ᱾ ᱟᱨ ᱛᱟᱵᱚᱱ ᱚᱱᱟ ᱠᱚᱨᱮ ᱱᱟᱦᱟᱜ ᱱᱚᱝᱠᱟ ᱠᱚ ᱯᱟᱨᱠᱤᱝ ᱠᱟᱜᱼᱟ ᱱᱚᱝᱠᱟ ᱛᱮ᱾ ᱟᱨ ᱚᱸᱰᱮ ᱢᱮᱱᱟᱜᱼᱟ ᱥᱟᱢᱩᱠᱟ ᱦᱳᱴᱮᱞ, ᱵᱤᱡᱮ ᱦᱳᱴᱮᱞ᱾ ᱱᱚᱣᱟ ᱫᱷᱟᱨᱮ ᱛᱮᱫᱚ ᱦᱳᱴᱮᱞ ᱜᱮ ᱢᱮᱱᱟᱜᱼᱟ᱾ ᱟᱨ ᱱᱚᱰᱮ ᱱᱟᱦᱟᱜ ᱜᱟᱹᱰᱤ ᱯᱟᱨᱠᱤᱝ, ᱟᱨ ᱱᱚᱰᱮ ᱱᱟᱦᱟᱜ ᱟᱞᱮᱭᱟᱜ ᱞᱮ ᱫᱚᱦᱚ ᱠᱮᱜᱼᱟ᱾ ᱟᱨ ᱱᱚᱣᱟ ᱠᱚᱨᱮ ᱱᱟᱦᱟᱜ ᱱᱚᱜᱼᱚᱭ ᱧᱮᱞ ᱛᱟᱵᱚᱱ ᱯᱮ, ᱪᱚᱱᱫᱚᱱ ᱫᱟᱨᱮ ᱢᱮᱱᱟᱜᱼᱟ, ᱞᱚᱵ ᱜᱮ ᱫᱟᱨᱮ ᱟᱠᱟᱱᱟ᱾ ᱟᱨ ᱱᱩᱠᱩ ᱠᱚ ᱩᱰᱩᱠᱚᱜ ᱠᱟᱱ ᱛᱟᱞᱮᱭᱟ᱾ ᱢᱟᱹᱨ᱾ ᱦᱚᱸ ᱫᱟᱫᱟ, ᱯᱷᱳᱴᱳ ᱧᱚᱜ ᱠᱟᱹᱧ᱾ ᱱᱟᱯᱟᱭ ᱜᱮᱢ ᱧᱮᱞᱚᱜ ᱠᱟᱱᱟ᱾ ᱡᱚᱦᱟᱨ ᱜᱮ᱾ ᱦᱳᱭ᱾ ᱦᱮᱞᱳ, ᱥᱟᱱᱟᱢ ᱠᱚ ᱡᱚᱦᱟᱨ᱾ ᱛᱮᱦᱮᱧ ᱫᱚ ᱱᱟᱦᱟᱜ ᱵᱚᱱ ᱥᱮᱴᱮᱨ ᱟᱠᱟᱱᱟ ᱯᱩᱨᱤ᱾ ᱪᱚᱞᱚ ᱵᱚᱱ᱾ ᱱᱚᱜᱼᱚᱭ ᱛᱟᱵᱚᱱ ᱥᱤ ᱵᱤᱪ, ᱱᱚᱛᱮ ᱫᱚ ᱱᱟᱦᱟᱜ ᱵᱮᱲᱟ ᱦᱟᱹᱥᱩᱨ ᱟᱨ ᱱᱚᱛᱮ ᱫᱚ ᱱᱟᱦᱟᱜ ᱵᱮᱲᱟ ᱨᱟᱠᱟᱵ᱾ ᱟᱫᱚ ᱱᱚᱝᱠᱟ ᱛᱮ ᱱᱟᱦᱟᱜ ᱞᱮ ᱪᱟᱞᱟᱜ ᱠᱟᱱᱟ᱾ ᱟᱫᱚ ᱛᱟᱵᱚᱱ ᱱᱚᱰᱮ ᱱᱟᱦᱟᱜ ᱫᱚᱢᱮ ᱦᱚᱭᱮᱜᱼᱟᱭ, ᱦᱮᱸ ᱪᱮ? ᱟᱫᱚ ᱨᱚᱲ ᱠᱚᱫᱚ ᱱᱟᱦᱟᱜ ᱠᱷᱟᱨ ᱠᱷᱚᱨ, ᱠᱷᱟᱨ ᱠᱷᱚᱨ ᱫᱷᱟᱨᱟ ᱜᱮ ᱱᱟᱦᱟᱜ ᱟᱸᱡᱚᱢᱚᱜᱼᱟ᱾ ᱫᱚᱢᱮ ᱠᱤᱱ ᱨᱟᱹᱥᱠᱟᱹᱜ ᱠᱟᱱᱟ ᱱᱩᱠᱤᱱ ᱛᱟᱵᱚᱱ᱾ ᱫᱤᱞᱤᱯ ᱫᱟᱫᱟ ᱛᱟᱹᱠᱤᱱ ᱫᱚᱢᱮ ᱠᱤᱱ ᱨᱟᱹᱥᱠᱟᱹᱜ ᱠᱟᱱᱟ᱾ ᱱᱚᱛᱮ ᱨᱮ ᱫᱚᱠᱟᱱ ᱠᱚ ᱠᱷᱩᱞᱟᱹᱣ ᱡᱟᱣᱨᱟ ᱠᱮᱜᱼᱟ᱾ ᱥᱮᱛᱟ ᱠᱚ ᱵᱷᱩᱜᱟᱹᱜ ᱠᱟᱱᱟ᱾ ᱱᱚᱰᱮ ᱥᱮᱛᱟ ᱵᱩᱞᱤ ᱱᱩᱭ ᱠᱟᱹᱣᱠᱟᱹᱜ ᱠᱟᱱᱟ ᱪᱮᱫ ᱪᱚ᱾ ᱫᱚᱠᱟᱱ ᱠᱚ ᱱᱟᱦᱟᱜ ᱵᱟᱹᱭ ᱵᱟᱹᱭ ᱛᱮᱠᱚ ᱠᱷᱩᱞᱟᱹᱣ ᱡᱟᱣᱨᱟᱭᱮᱜᱼᱟ᱾ ᱱᱚᱛᱮ ᱟᱹᱰᱤ ᱡᱷᱟᱹᱞ ᱞᱮ ᱦᱮᱡ ᱟᱠᱟᱱᱟ, ᱱᱚᱛᱮ ᱠᱷᱚᱱᱟᱜ ᱱᱟᱦᱟᱜ ᱟᱹᱰᱤ ᱡᱷᱟᱹᱞ ᱞᱮ ᱦᱮᱡ ᱟᱠᱟᱱᱟ᱾ ᱱᱚᱣᱟ ᱫᱚ ᱱᱟᱦᱟᱜ ᱵᱮᱲᱟ ᱨᱟᱠᱟᱵ ᱯᱟᱦᱴᱟ ᱥᱮᱫ ᱨᱮ ᱢᱮᱱᱟᱜ ᱞᱮᱭᱟ᱾ ᱱᱚᱛᱮ ᱱᱟᱦᱟᱜ ᱟᱨᱦᱚᱸ ᱢᱮᱱᱟᱜ ᱜᱮᱭᱟ ᱦᱟᱱᱛᱮ ᱛᱤᱱᱟᱹᱜ ᱡᱷᱟᱹᱞ ᱫᱷᱟᱹᱵᱤᱡ ᱪᱚ ᱦᱟᱸᱜ᱾ ᱱᱚᱰᱮ ᱵᱷᱟᱹᱭ ᱩᱸᱴ ᱠᱚ ᱫᱚᱦᱚ ᱟᱠᱟᱫ ᱠᱚᱣᱟ᱾ ᱱᱚᱰᱮ ᱵᱟᱨᱭᱟ ᱩᱸᱴ ᱢᱮᱱᱟᱜ ᱠᱤᱱᱟ, ᱦᱟᱸᱰᱮ ᱥᱟᱫᱚᱢ ᱢᱮᱱᱟᱭᱟ᱾ ᱜᱚᱴᱟ ᱱᱚᱝᱠᱟ ᱫᱷᱟᱨᱮ ᱫᱷᱟᱨᱮ ᱛᱮ ᱩᱸᱴ ᱠᱚᱠᱚ ᱫᱚᱦᱚ ᱟᱠᱟᱫ ᱠᱚᱣᱟ, ᱥᱟᱫᱚᱢ ᱠᱚ᱾ ᱱᱩᱠᱩ ᱫᱚ ᱪᱤᱞᱤ? ᱱᱩᱠᱩ ᱢᱟᱥᱮ ᱠᱚ, ᱮ ᱵᱟᱵᱟ ᱨᱮ, ᱱᱩᱠᱩ ᱫᱚ ᱩᱸᱴ ᱩᱴᱩ᱾ ᱦᱚᱸ, ᱩᱸᱴ ᱩᱴᱩ᱾ ᱱᱩᱭ ᱫᱚ ᱥᱟᱫᱚᱢ, ᱩᱸᱴ ᱥᱟᱫᱚᱢ᱾ ᱦᱳᱭ᱾ ᱦᱮᱸ᱾ ᱦᱳᱭ, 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 ᱦᱳᱭ᱾ ᱟᱡ ᱛᱮᱜᱮ ᱛᱤᱸᱜᱩ ᱟᱠᱟᱱᱟᱭ, ᱵᱤᱱᱟᱹ ᱛᱚᱞ ᱛᱮᱜᱮ᱾ ᱥᱚᱠᱛᱚ ᱠᱚ ᱵᱚᱞᱟᱣ ᱟᱠᱟᱫᱮᱭᱟ ᱱᱩᱭ ᱫᱚ᱾ ᱛᱟᱵᱚᱱ ᱦᱟᱹᱠᱩ ᱛᱟᱨᱟᱱ ᱵᱤᱡᱮᱛᱟ ᱛᱟᱠᱚ ᱠᱚ ᱥᱮᱴᱮᱨ ᱮᱱᱟ᱾ ᱪᱮᱫ ᱞᱮᱠᱟ ᱵᱩᱡᱷᱟᱹᱜ ᱠᱟᱱᱟ ᱱᱚᱰᱮ, ᱞᱟᱹᱭ ᱯᱮ? ᱟᱹᱰᱤ ᱢᱚᱡᱽ, ᱟᱹᱰᱤ ᱱᱟᱯᱟᱭ᱾ ᱟᱹᱰᱤ ᱵᱮᱥ ᱵᱩᱡᱷᱟᱹᱜ ᱠᱟᱱᱟ᱾ ᱚᱦᱚ, ᱨᱮᱭᱟᱲ ᱨᱮ ᱱᱚᱝᱠᱟ ᱮᱥᱤ ᱠᱩᱞᱟᱨ ᱠᱚ ᱦᱤᱡᱩᱜ ᱱᱚᱰᱮ ᱢᱟ ᱟᱹᱰᱤ ᱪᱮᱦᱨᱟ ᱵᱩᱡᱷᱟᱹᱜᱼᱟ᱾ ᱪᱮᱫ ᱞᱮᱠᱟ ᱵᱩᱡᱷᱟᱹᱜ ᱠᱟᱱᱟ? ᱟᱹᱰᱤ ᱯᱩᱨᱟᱹ ᱫᱮᱥᱤ ᱮᱥᱤ ᱪᱟᱹᱞᱩ ᱟᱠᱟᱱ ᱞᱮᱠᱟ ᱵᱩᱡᱷᱟᱹᱜ ᱠᱟᱱᱟ, ᱨᱮᱭᱟᱲ ᱜᱮ ᱦᱟᱣᱟ᱾ ᱟᱹᱰᱤ ᱱᱟᱯᱟᱭ᱾ ᱠᱷᱩᱵ, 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 ᱠᱷᱩᱵ ᱵᱮᱥ ᱵᱩᱡᱷᱟᱹᱜ ᱠᱟᱱᱟ, ᱠᱷᱩᱵ᱾ ᱢᱟᱱᱮ ᱞᱟᱹᱭ ᱜᱮ ᱵᱟᱭ ᱜᱟᱱᱚᱜ ᱠᱟᱱᱟ᱾ ᱢᱟᱱᱮ ᱞᱟᱹᱭ ᱦᱚᱸ ᱵᱟᱭ ᱜᱟᱱᱚᱜ ᱠᱟᱱᱟ ᱪᱮᱫ ᱦᱚᱸ, ᱢᱟᱱᱮ ᱩᱱᱟᱹᱜ ᱵᱮᱥ᱾ ᱟᱨ ᱩᱱᱟᱹᱜ ᱨᱟᱹᱥᱠᱟᱹ, ᱩᱱᱟᱹᱜ ᱨᱟᱹᱥᱠᱟᱹ ᱞᱮ ᱵᱩᱡᱷᱟᱹᱣᱮᱫᱼᱟ ᱱᱚᱰᱮ ᱦᱮᱡ ᱠᱟᱛᱮ᱾ ᱡᱟ ᱦᱳᱠ, ᱟᱹᱰᱤ ᱟᱹᱰᱤ ᱥᱟᱨᱦᱟᱣ ᱚᱠᱚᱭ ᱠᱚ ᱱᱟᱦᱟᱜ ᱠᱚ ᱦᱮᱡ ᱟᱠᱟᱱᱟᱞᱮ, ᱡᱟᱦᱳ ᱪᱮᱫ ᱞᱮᱠᱟ ᱨᱮᱞᱮ ᱥᱮᱴᱮᱨ ᱟᱠᱟᱱᱟ, ᱱᱚᱰᱮ ᱠᱚ ᱟᱹᱜᱩ ᱠᱮᱫ ᱞᱮᱭᱟ, ᱟᱹᱜᱩ ᱟᱠᱟᱫ ᱞᱮᱭᱟ ᱠᱚ, ᱡᱟᱦᱟᱸ ᱞᱮᱠᱟ ᱨᱮᱞᱮ ᱥᱮᱴᱮᱨ ᱟᱠᱟᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱤᱧ ᱮᱢᱟ ᱠᱚᱣᱟ ᱡᱟᱦᱟᱸᱭ ᱠᱚ ᱟᱹᱜᱩ ᱠᱮᱫ ᱞᱮᱭᱟ᱾ ᱡᱟ ᱦᱳ, ᱱᱚᱣᱟ ᱠᱚ ᱧᱮᱞ ᱦᱚᱪᱚ ᱠᱮᱫ ᱞᱮᱭᱟ᱾ ᱟᱨ ᱱᱚᱣᱟ ᱠᱚ ᱧᱮᱞ ᱦᱚᱪᱚ ᱠᱮᱫ ᱞᱮᱭᱟ᱾ ᱦᱳᱭ, ᱱᱚᱛᱮᱱᱟᱜ ᱠᱷᱟᱴᱚ ᱜᱮᱭᱟ᱾ ᱠᱷᱟᱴᱚ ᱜᱮᱭᱟ᱾ ᱦᱳᱭ᱾ ᱢᱟᱲᱟᱝ ᱢᱟᱵᱚᱱ ᱧᱮᱞ ᱵᱟᱲᱟ ᱟᱠᱟᱫᱼᱟ ᱵᱟᱞᱮᱥᱚᱨ ᱨᱮᱱᱟᱜ, ᱪᱟᱸᱫᱤᱯᱩᱨ ᱨᱮᱱᱟᱜ, ᱚᱸᱰᱮ ᱫᱚ ᱠᱟᱹᱴᱤᱡ ᱠᱟᱹᱴᱤᱡ ᱰᱷᱟᱹᱣ᱾ ᱱᱚᱰᱮ ᱧᱮᱞ ᱛᱟᱵᱚᱱ ᱯᱮ, ᱯᱩᱨᱟᱹ ᱥᱮᱬᱟ ᱥᱮᱬᱟ ᱦᱚᱲ ᱥᱚᱢᱟᱱ ᱯᱩᱨᱟᱹ᱾ ᱩᱱᱤ ᱧᱮᱞᱮ ᱯᱮ ᱱᱟᱦᱟᱜ, ᱩᱱᱠᱩ ᱦᱚᱲ ᱧᱮᱞ ᱠᱚ ᱛᱟᱵᱚᱱ ᱯᱮ, ᱩᱱᱠᱩ ᱦᱚᱲ ᱧᱮᱞ ᱠᱚ ᱛᱟᱵᱚᱱ ᱯᱮ, ᱛᱤᱱᱟᱹᱜ ᱠᱚ ᱨᱟᱹᱥᱠᱟᱹᱭᱟ, ᱛᱤᱱᱟᱹᱜ ᱠᱚ ᱮᱱᱡᱚᱭᱟ ᱵᱷᱟᱹᱭ᱾ ᱟᱹᱰᱤ ᱞᱚᱵᱽ ᱜᱮ᱾ ᱡᱟ ᱫᱚ ᱱᱩᱱᱟᱹᱜ ᱪᱮᱛᱟᱱ ᱫᱷᱟᱹᱵᱤᱡ ᱫᱟᱜ ᱫᱚ ᱵᱟᱝ ᱦᱤᱡᱩᱜ ᱛᱟᱦᱮᱸᱫ, ᱱᱩᱱᱟᱹᱜ ᱪᱮᱛᱟᱱ ᱫᱷᱟᱹᱵᱤᱡ ᱫᱟᱜ ᱫᱚ ᱵᱟᱝ ᱦᱤᱡᱩᱜ ᱛᱟᱦᱮᱸᱫ᱾ ᱡᱟ ᱫᱚ ᱦᱟᱱᱛᱮ ᱫᱷᱟᱹᱵᱤᱡ ᱨᱮᱜᱮ ᱛᱟᱦᱮᱱ ᱛᱟᱦᱮᱸᱫ ᱫᱟᱜ᱾ ᱢᱟᱱᱮ ᱛᱮᱦᱮᱧ ᱫᱚ ᱱᱟᱦᱟᱜ ᱠᱩᱱᱟᱹᱢᱤ ᱠᱟᱱᱟ ᱛᱚ, ᱚᱱᱟᱛᱮ ᱱᱟᱦᱟᱜ ᱫᱟᱜ ᱫᱚ ᱨᱟᱠᱟᱵ ᱦᱮᱡ ᱟᱠᱟᱱᱟ ᱯᱩᱨᱟᱹ᱾ ᱱᱚᱜᱼᱚᱭ ᱧᱮᱞ ᱛᱟᱵᱚᱱ ᱯᱮ, ᱱᱚᱰᱮ ᱱᱚᱜᱼᱚᱭ ᱠᱤᱪᱷᱩ ᱡᱷᱟᱹᱞ ᱠᱷᱟᱱ ᱜᱮ, ᱱᱚᱰᱮ ᱥᱮᱴᱮᱨᱮᱱ ᱠᱷᱟᱱ ᱜᱮ ᱯᱩᱨᱟᱹ ᱦᱟᱱᱛᱮ᱾ ᱱᱚᱜᱼᱚᱭ ᱧᱮᱞ ᱯᱮ ᱛᱤᱱᱟᱹᱜ ᱡᱷᱟᱹᱞ ᱦᱤᱡᱩᱜ ᱠᱟᱱᱟ, ᱱᱚᱜᱼᱚᱭ ᱧᱮᱞ ᱯᱮ᱾ ᱦᱟᱱᱮ ᱡᱟᱦᱟᱸ ᱚᱸᱰᱮ ᱢᱩᱫᱤ ᱠᱚ ᱵᱮᱱᱟᱣ ᱞᱮᱫ, ᱡᱚᱛᱚ ᱟᱹᱛᱩ ᱠᱮᱫ ᱛᱟᱠᱚᱣᱟ᱾ ᱱᱚᱰᱮ ᱱᱟᱦᱟᱜ ᱟᱫᱚ ᱡᱷᱚᱛᱚ ᱞᱮ ᱯᱷᱳᱴᱳ ᱧᱚᱜᱚᱜ ᱞᱟᱹᱜᱤᱫ ᱱᱟ, ᱡᱚᱛᱚᱧ ᱯᱷᱳᱴᱳ ᱧᱚᱜ ᱠᱚ ᱞᱟᱹᱜᱤᱫ ᱱᱟ, ᱛᱟᱨᱯᱚᱨᱮ ᱱᱟᱦᱟᱜ ᱟᱨᱦᱚᱸ ᱤᱧ ᱦᱚᱸ ᱱᱟᱦᱟᱜ ᱤᱧ ᱯᱷᱳᱴᱳᱜᱼᱟ, ᱦᱮᱸ ᱪᱮ? ᱢᱟᱹᱨ, ᱡᱚᱛᱚ ᱦᱤᱡᱩᱜ ᱯᱮ ᱱᱚᱰᱮ, ᱱᱚᱰᱮ ᱡᱚᱛᱚ ᱦᱤᱡᱩᱜ ᱯᱮ, ᱠᱟᱹᱴᱤᱡ ᱵᱚᱱ ᱯᱷᱳᱴᱳ ᱧᱚᱜ ᱞᱮᱜᱮ᱾ ᱠᱚᱲᱟ ᱠᱚ, ᱚᱸᱰᱮ ᱡᱚᱛᱚ ᱦᱚᱲ ᱛᱤᱸᱜᱩᱱ ᱯᱮ᱾ ᱟᱹᱰᱤ ᱵᱷᱮᱜᱟᱨ ᱜᱮ ᱨᱟᱹᱥᱠᱟᱹ ᱵᱩᱡᱷᱟᱹᱜ ᱠᱟᱱᱟ ᱵᱷᱟᱹᱭ, ᱯᱩᱨᱟᱹ ᱞᱚᱵᱽ ᱜᱮ᱾ ᱯᱷᱳᱴᱳ ᱦᱩᱭᱱᱟᱞᱮ, ᱯᱷᱳᱴᱳ ᱱᱟᱦᱟᱜ ᱤᱧ ᱫᱮᱠᱷᱟᱣ ᱯᱮ᱾ ᱟᱹᱰᱤ ᱨᱮᱭᱟᱲ ᱜᱮ ᱦᱚᱭ ᱵᱩᱡᱷᱟᱹᱜ ᱠᱟᱱᱟ᱾ ᱱᱚᱰᱮ ᱫᱷᱟᱹᱵᱤᱡ ᱫᱟᱜ ᱦᱮᱡ ᱞᱮᱱᱟ ᱵᱷᱟᱹᱭ᱾ ᱡᱚᱛᱚ ᱦᱟᱱᱮ ᱱᱟ ᱠᱚ ᱞᱚᱦᱚᱫ ᱮᱱ ᱛᱟᱠᱚ, ᱦᱟᱱᱮ ᱠᱚ ᱦᱩᱯᱴᱟᱹ ᱜᱮ ᱫᱟᱜ ᱦᱮᱡ ᱮᱱᱟ᱾ ᱱᱩᱭ ᱫᱤᱞᱤᱯ ᱫᱟᱭ ᱞᱚᱦᱚᱫ ᱟᱠᱟᱱᱟ ᱯᱩᱨᱟᱹ᱾ ᱢᱤᱫ ᱫᱮᱡ ᱨᱮ 100 ᱴᱟᱠᱟ᱾ ᱱᱚᱰᱮ ᱡᱟᱦᱟᱸᱭ ᱫᱮᱡᱚᱜᱼᱟ, ᱢᱤᱫ ᱫᱮᱡ ᱨᱮ 100 ᱴᱟᱠᱟ᱾ ᱱᱚᱛᱮ ᱨᱮᱠᱚ ᱟᱬᱜᱚᱱ ᱠᱟᱱ ᱛᱟᱞᱮᱭᱟ, ᱱᱩᱠᱩ ᱧᱮᱞ ᱠᱚ ᱛᱟᱵᱚᱱ ᱯᱮ᱾ ᱦᱚᱸ, ᱱᱤᱛᱚᱜ ᱱᱟᱦᱟᱜ ᱪᱮᱫ ᱞᱮᱠᱟ ᱱᱟᱦᱟᱜ ᱠᱚ ᱠᱩᱲᱩ ᱠᱩᱲᱩᱭᱮᱫᱼᱟ ᱱᱟᱦᱟᱜ᱾ 4. ᱢᱚᱡᱟ ᱵᱩᱡᱷᱟᱹᱜ ᱠᱟᱱᱟ ᱵᱷᱟᱹᱭ᱾ ᱫᱟᱜ ᱦᱤᱡᱩᱜ ᱠᱟᱱᱟ ᱥᱮ ᱱᱚᱜᱼᱚ ᱱᱚᱝᱠᱟ ᱛᱟᱵᱚᱱ᱾ ᱟᱫᱚ ᱤᱧ ᱫᱚ ᱱᱟᱦᱟᱜ ᱡᱩᱛᱟᱹᱧ ᱦᱚᱨᱚᱜ ᱟᱠᱟᱫ ᱜᱮᱭᱟ ᱥᱮ, ᱱᱚᱜᱼᱚ ᱱᱚᱝᱠᱟ᱾ ᱢᱟᱹᱨ ᱮᱱᱮᱡ ᱯᱮ᱾ ᱦᱳᱭ᱾ ᱢᱤᱫ ᱱᱚᱰᱮᱠ ᱢᱟᱱᱮ ᱱᱚᱝᱠᱟ ᱛᱮᱞᱤᱧ ᱛᱟᱲᱟᱢ ᱟᱹᱜᱩᱭᱟ, ᱤᱱᱟᱹᱜ ᱠᱷᱩᱡᱤ ᱥᱮ ᱚᱱᱟ ᱵᱷᱤᱰᱤᱭᱳ ᱞᱤᱧ ᱦᱳᱭ, ᱛᱟᱦᱞᱮ ᱟᱹᱞᱤᱧ ᱥᱩᱢᱩᱝ᱾ ᱦᱳᱭ, ᱟᱹᱞᱤᱧ ᱥᱩᱢᱩᱝ ᱜᱮ᱾ ᱫᱤᱞᱤᱯ ᱫᱟ ᱯᱩᱨᱟᱹ ᱢᱚᱡᱟᱭᱮᱜᱼᱟ, ᱱᱚᱛᱮ ᱨᱮ ᱯᱩᱨᱟᱹ ᱫᱤᱞᱤᱯ ᱫᱟ ᱢᱚᱡᱟᱭᱮᱜᱼᱟ᱾ ᱦᱟᱱᱮ ᱢᱟᱨᱟᱝ ᱰᱷᱮᱣ ᱦᱤᱡᱩᱜ ᱠᱟᱱᱟ ᱵᱷᱟᱹᱭ, ᱦᱟᱱᱮ ᱰᱷᱮᱣ ᱦᱤᱡᱩᱜ ᱠᱟᱱᱟ, ᱰᱷᱮᱣ ᱦᱤᱡᱩᱜ ᱠᱟᱱᱟ᱾ ᱟᱹᱰᱤ ᱢᱟᱨᱟᱝ ᱢᱟᱨᱟᱝ ᱰᱷᱮᱣ ᱦᱤᱡᱩᱜ ᱠᱟᱱᱟ ᱵᱷᱟᱹᱭ᱾ ᱟᱯᱮ ᱧᱮᱞ ᱠᱚᱯᱮ ᱮᱠᱫᱚᱢ ᱦᱟᱱᱛᱮ ᱟᱹᱰᱤ ᱥᱟᱺᱜᱤᱧ ᱫᱷᱟᱹᱵᱤᱡ ᱱᱟᱣᱟ ᱫᱩᱣᱟᱹᱨ ᱠᱚ ᱧᱮᱞᱚᱜ ᱠᱟᱱ᱾ ᱦᱟᱱᱛᱮ ᱟᱹᱰᱤ ᱥᱟᱺᱜᱤᱧ ᱫᱷᱟᱹᱵᱤᱡ ᱯᱩᱨᱟᱹ ᱦᱚᱲ ᱠᱚ ᱯᱮᱨᱮᱡ ᱟᱠᱟᱱᱟ᱾ ᱟᱹᱰᱤ ᱥᱮᱬᱟ ᱥᱮᱬᱟ ᱦᱤᱡᱩᱜ ᱠᱟᱱᱟ ᱦᱮᱡ ᱦᱚᱸ᱾ ᱟᱫᱚ ᱞᱚᱵ ᱜᱮ ᱥᱟᱫᱚᱢ ᱠᱚ ᱤᱫᱤ ᱠᱮᱫᱮᱭᱟ ᱦᱟᱱᱛᱮ᱾ ᱩᱱᱠᱩ ᱛᱟᱵᱚ ᱧᱮᱞ ᱠᱚᱯᱮ ᱟᱞᱮ ᱨᱮᱱ ᱠᱚᱲᱟ ᱪᱮᱫ ᱞᱮᱠᱟ ᱠᱚ ᱫᱚᱱᱮᱜᱼᱟ᱾ ᱩᱱᱠᱩ ᱛᱟᱨᱟᱱ ᱵᱤᱡᱮᱫᱟ ᱛᱮᱠᱚ ᱯᱩᱨᱟᱹ ᱨᱟᱹᱥᱠᱟᱹᱭᱮᱫᱼᱟ ᱠᱚ, ᱮᱱᱡᱚᱭᱮᱫᱼᱟ ᱠᱚ, ᱯᱷᱩᱨᱛᱤᱭᱮᱫᱼᱟ ᱠᱚ᱾ ᱚᱠᱟᱭᱱᱟ ᱢᱚᱱᱳ ᱵᱷᱟᱹᱭ ᱦᱟᱱᱮ ᱦᱟᱸᱰᱮ? ᱟᱪᱪᱷᱟ, ᱟᱢ ᱵᱟᱢ ᱡᱚᱵᱮᱜᱼᱟ? ᱦᱮᱸ? ᱵᱟᱢ ᱡᱚᱵᱮᱜᱼᱟ? ᱡᱚᱵᱮ ᱤᱧ ᱫᱚ ᱛᱟᱭᱚᱢ ᱛᱮ ᱤᱧ ᱫᱚ᱾ ᱟᱞᱟᱝ, ᱦᱮᱸ? ᱦᱮᱸ, ᱟᱞᱟᱝ᱾ ᱯᱟᱹᱨᱤ ᱯᱟᱹᱨᱤ ᱛᱮ ᱵᱟᱥᱮ? ᱵᱟᱨᱭᱟ ᱱᱟᱦᱟᱜ ᱢᱩᱫᱽᱨᱤ ᱠᱤᱱ ᱵᱮᱱᱟᱣ ᱟᱠᱟᱫ ᱱᱟᱦᱟᱜ ᱱᱩᱠᱤᱱ᱾ ᱪᱤᱠᱟᱹᱜ ᱠᱟᱱᱟ ᱠᱤᱱ ᱱᱟᱦᱟᱜ ᱫᱟᱜ ᱦᱮᱡ ᱞᱮᱱᱠᱷᱟᱱ ᱱᱟᱦᱟᱜ᱾ ᱨᱤᱢᱤᱞ ᱦᱚᱸ ᱛᱟᱵᱚᱱ ᱮᱥᱮᱫ ᱡᱟᱣᱨᱟ ᱜᱚᱫᱚᱜ ᱠᱟᱱᱟ, ᱵᱟᱝ ᱫᱚ ᱵᱮᱲᱟ ᱦᱚᱸᱭ ᱫᱟᱱᱟᱝ ᱜᱚᱫᱚᱜ ᱠᱟᱱᱟ ᱢᱟᱡᱷᱮ ᱢᱟᱡᱷᱮ᱾ ᱟᱨ ᱪᱮᱫ ᱛᱮᱪᱚ ᱱᱟᱦᱟᱜ ᱚᱱᱟ ᱠᱩᱦᱲᱟᱹ ᱥᱮ ᱨᱟᱦᱞᱟ ᱛᱮ᱾ ᱟᱹᱰᱤ ᱞᱚᱵ ᱜᱮ ᱵᱷᱟᱹᱭ᱾ ᱦᱟᱱᱠᱤᱱ ᱧᱮᱞ ᱠᱤᱱ ᱯᱮ ᱟᱨᱚ᱾ ᱩᱴ ᱪᱮᱛᱟᱱ ᱨᱮ ᱢᱤᱫᱴᱮᱱ ᱠᱩᱲᱤ ᱦᱚᱯᱚᱱᱮ ᱫᱮᱡ ᱟᱠᱟᱱᱟ ᱱᱟᱦᱟᱜ᱾ ᱩᱱᱤ ᱦᱤᱡᱩᱜ ᱠᱟᱱᱟᱭ ᱞᱚᱵ ᱜᱮ᱾ ᱯᱩᱨᱟᱹ ᱞᱮᱜᱮᱢ ᱞᱮᱜᱮᱢ ᱦᱟᱹᱛᱤ ᱨᱮ ᱫᱮᱡ ᱟᱠᱟᱱ ᱞᱮᱠᱟᱭ ᱵᱩᱡᱷᱟᱹᱣᱮᱫᱼᱟ ᱯᱟᱞᱮᱫ᱾ ᱟᱪᱪᱷᱟ ᱡᱳᱜᱮᱱ ᱫᱟ, ᱫᱟᱜ ᱮᱢ ᱪᱟᱠᱷᱟ ᱵᱤᱰᱟᱹᱣ ᱠᱟᱜ, ᱪᱮᱫ ᱞᱮᱠᱟ ᱵᱩᱡᱷᱟᱹᱜ ᱠᱟᱱᱟ? ᱢᱟᱥᱮ ᱪᱟᱠᱷᱟ ᱵᱤᱰᱟᱹᱣ ᱢᱮ᱾ ᱦᱟᱯᱮ ᱱᱟᱜ ᱡᱳᱜᱮᱱ ᱫᱟ ᱪᱟᱠᱷᱟ ᱧᱚᱜᱮᱜᱼᱟᱭ ᱱᱟᱜ᱾ ᱫᱚᱨᱭᱟ ᱫᱟᱜ ᱪᱮᱫ ᱞᱮᱠᱟ ᱵᱩᱡᱷᱟᱹᱜ ᱠᱟᱱᱟ? ᱠᱩᱢᱵᱽᱲᱩ ᱟᱹᱜᱩᱭ ᱢᱮ, ᱠᱩᱢᱵᱽᱲᱩ ᱟᱹᱜᱩᱭ ᱢᱮ ᱛᱚ᱾ ᱪᱟᱞᱟᱣ ᱮᱱᱟᱭ, ᱮᱠᱫᱚᱢ ᱪᱟᱞᱟᱣ ᱮᱱᱟᱭ᱾ ᱱᱚᱜᱼᱚᱭ ᱧᱮᱞ ᱯᱮ ᱱᱟᱦᱟᱜ, ᱦᱤᱡᱩᱜ ᱠᱟᱱᱟ ᱫᱟᱜ, ᱚᱱᱮ ᱦᱤᱡᱩᱜ ᱠᱟᱱᱟ ᱱᱟᱦᱟᱜ, ᱦᱤᱡᱩᱜ ᱠᱟᱱᱟ᱾ ᱦᱟᱱᱮ ᱛᱟᱨᱟᱱ ᱦᱮᱡ ᱮᱱᱟ, ᱦᱮᱡ ᱮᱱᱟ, ᱦᱮᱡ ᱮᱱᱟ, ᱦᱮᱡ ᱮᱱᱟ, ᱦᱮᱡ ᱮᱱᱟ, ᱥᱟᱵ ᱠᱮᱜᱼᱟᱭ, ᱥᱟᱵ ᱠᱮᱜᱼᱟᱭ᱾ ᱪᱮᱫ ᱞᱮᱠᱟ ᱵᱩᱡᱷᱟᱹᱣ ᱮᱱᱟ? ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱯᱩᱨᱟᱹ ᱵᱩᱞᱩᱝ ᱢᱮᱥᱟᱣᱟ᱾ ᱮᱠᱫᱚᱢ ᱵᱩᱞᱩᱝ᱾ ᱪᱮᱫ ᱞᱮᱠᱟ ᱵᱩᱡᱷᱟᱹᱜ ᱠᱟᱱᱟ ᱫᱤᱞᱤᱯ ᱫᱟ? ᱠᱷᱟᱹᱞᱤ ᱵᱩᱞᱩᱝ ᱵᱩᱞᱩᱝ ᱜᱮ, ᱵᱩᱞᱩᱝ ᱵᱩᱞᱩᱝ ᱜᱮ ᱵᱩᱞᱩᱝ᱾ ᱱᱩᱭ ᱛᱟᱨᱟ ᱟᱨᱦᱚᱸᱭ ᱨᱩᱣᱟᱹᱲ ᱠᱟᱱᱟ ᱱᱤᱛᱚᱜ ᱫᱚ ᱱᱚᱛᱮ᱾ ᱱᱚᱛᱮ ᱨᱮ ᱟᱨᱦᱚᱸ ᱱᱩᱭ ᱥᱟᱫᱚᱢ ᱱᱟᱦᱟᱜ ᱦᱮᱡ ᱮᱱᱟ᱾ ᱵᱚᱲᱤᱭᱟ ᱵᱷᱟᱭ᱾ ᱱᱚᱰᱮ ᱥᱟᱠ ᱮ ᱟᱹᱠᱷᱨᱤᱧᱮᱫ ᱠᱚᱣᱟ᱾ ᱠᱮᱛᱮ ᱞᱮᱠᱷᱟ? ᱢᱚᱥᱟ? ᱢᱚᱥᱟ, ᱠᱮᱛᱮ ᱞᱮᱠᱷᱟ ᱮᱜᱩᱲᱟ? 400, 400᱾ 150? 400᱾ 400᱾ 400 ᱴᱟᱠᱟ᱾ ᱱᱤᱛᱚᱜ ᱫᱚ ᱵᱟᱹᱵᱩ ᱠᱚᱲᱟ ᱦᱚᱸᱭ ᱪᱟᱞᱟᱜ ᱞᱟᱹᱜᱤᱫ ᱱᱤᱛᱚᱜ ᱫᱚ᱾ ᱦᱳᱭ, ᱦᱳᱭ, ᱱᱤᱛᱚᱜ᱾ ᱚᱱᱟᱛᱮ ᱫᱤᱞᱤᱯ ᱫᱟ ᱦᱚᱸᱭ ᱨᱮᱰᱤᱜ ᱠᱟᱱᱟ᱾ ᱟᱹᱞᱤᱧ ᱦᱟᱸᱜ ᱨᱮᱰᱤᱜ ᱠᱟᱱᱟ᱾ ᱟᱹᱞᱤᱧ ᱯᱟᱹᱪᱷᱞᱟᱹ ᱯᱟᱹᱴᱤ ᱥᱮ᱾ ᱟᱫᱚ ᱱᱤᱛᱚᱜ ᱫᱚ ᱱᱟᱜ ᱤᱧ ᱦᱚᱸ ᱠᱟᱹᱴᱤᱡ ᱤᱧ ᱨᱮᱰᱤ ᱧᱚᱜᱚᱜᱼᱟ, ᱤᱱᱟᱹᱜ ᱜᱤᱧ ᱫᱮᱠᱷᱟᱣ ᱟᱯᱮᱭᱟ, ᱦᱮᱸ ᱪᱮ? ᱟᱫᱚ ᱱᱤᱛᱚᱜ ᱫᱚ ᱤᱧ ᱯᱟᱹᱨᱤᱧ ᱡᱚᱵᱮ ᱧᱚᱜᱚᱜᱼᱟ᱾ ᱟᱨ ᱛᱟᱵᱚᱱ ᱤᱧ ᱦᱚᱸ ᱯᱩᱨᱟᱹᱧ ᱨᱮᱰᱤᱭᱮᱱᱟ, ᱯᱩᱨᱟᱹ ᱜᱟᱢᱪᱷᱟ ᱛᱤᱧ ᱯᱟᱴᱷᱮᱭᱮᱱᱟ᱾ ᱫᱤᱞᱤᱯ ᱫᱟ ᱫᱚ ᱱᱟᱦᱟᱜ ᱡᱚᱵᱮ ᱦᱩᱭᱱᱟ ᱟᱨ ᱯᱷᱟᱹᱜᱩ ᱵᱟᱹᱵᱩ ᱫᱚ ᱱᱟᱦᱟᱜ ᱦᱚᱨᱚ ᱟᱠᱟᱫ ᱛᱟᱞᱮᱭᱟ᱾ ᱱᱚᱰᱮ ᱞᱮ ᱫᱚᱦᱚ ᱠᱟᱜᱼᱟ᱾ ᱱᱚᱰᱮ ᱫᱚ ᱱᱚᱝᱠᱟᱱᱟ, ᱦᱮᱸ, ᱡᱩᱫᱤ ᱥᱟᱢᱟᱱᱮᱢ ᱵᱟᱹᱜᱤ ᱦᱚᱴᱚᱣᱟ, ᱴᱟᱴᱠᱟ ᱠᱚ ᱠᱩᱢᱵᱽᱲᱩ ᱜᱚᱫ ᱠᱟᱜᱼᱟ᱾ ᱚᱱᱟ ᱠᱷᱟᱹᱛᱤᱨ ᱱᱟᱦᱟᱜ ᱯᱷᱟᱹᱜᱩ ᱵᱟᱹᱵᱩ ᱫᱚ ᱱᱟᱦᱟᱜ ᱦᱚᱨᱚ ᱟᱠᱟᱫ ᱛᱟᱞᱮᱭᱟ, ᱦᱮᱸ ᱪᱮ? ᱦᱳᱭ, ᱦᱳᱭ᱾ ᱟᱨ ᱱᱤᱛᱚᱜ ᱫᱚᱵᱚᱱ ᱡᱚᱵᱮ ᱟᱹᱜᱩ ᱧᱚᱜ ᱟᱹᱜᱩ ᱞᱟᱹᱜᱤᱫ ᱠᱟᱹᱴᱤᱡ ᱦᱚᱲᱢᱚ ᱠᱚ᱾ ᱡᱚᱛᱚᱣᱟᱜ ᱵᱚᱱ ᱡᱚᱵᱮᱭᱟ᱾ ᱩᱴᱤ ᱩᱴᱤ ᱵᱚᱱ ᱡᱚᱵᱮᱭᱟ᱾ ᱦᱚᱸ᱾ ᱯᱩᱨᱟᱹ ᱵᱷᱟᱹᱭ, ᱢᱚᱡᱟ ᱵᱩᱡᱷᱟᱹᱜ ᱠᱟᱱᱟ᱾ ᱟᱜᱮᱭᱟ᱾ ᱴᱷᱮᱞᱟᱣ ᱠᱟᱱᱟ ᱵᱷᱟᱹᱭ᱾ ᱧᱮᱞ ᱯᱮ ᱛᱤᱱᱟᱹᱜ ᱢᱟᱨᱟᱝ ᱰᱷᱮᱣ ᱦᱤᱡᱩᱜ ᱠᱟᱱᱟ ᱵᱷᱟᱹᱭ᱾ ᱱᱚᱣᱟ ᱧᱮᱞ ᱯᱮ᱾ ᱱᱚᱣᱟ ᱧᱮᱞ ᱯᱮ ᱦᱮᱡ ᱱᱟ᱾ ᱤᱭᱟᱹ, ᱴᱷᱮᱞᱟᱣ ᱠᱟᱱᱟ ᱵᱷᱟᱹᱭ, ᱟᱹᱰᱤ ᱮᱴᱟᱜ ᱜᱮ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱟᱹᱰᱤ ᱢᱚᱡᱟ ᱜᱮ᱾ ᱵᱟᱵᱟᱨᱮ᱾ ᱢᱳᱵᱟᱭᱤᱞ ᱛᱮ ᱟᱞᱚ ᱧᱩᱨᱩᱜ ᱛᱤᱧ ᱢᱟ᱾ ᱢᱳᱵᱟᱭᱤᱞ ᱛᱮ ᱟᱞᱚ ᱧᱩᱨᱩᱜ ᱢᱟ ᱫᱟᱜ ᱨᱮ, ᱵᱟᱝᱠᱷᱟᱱ ᱯᱩᱨᱟᱹ ᱪᱟᱵᱟ᱾ ᱟᱨᱮ ᱵᱟᱵᱟ, ᱟᱨᱮ ᱵᱟᱵᱟ᱾ ᱦᱟᱱᱮ, ᱦᱟᱱᱮ᱾ ᱟᱨ ᱱᱤᱛᱚᱜ ᱧᱮᱞ ᱠᱚᱯᱮ᱾ ᱮ ᱵᱟᱵᱟ᱾ ᱟᱪᱪᱷᱟ, ᱢᱚᱱᱳ ᱵᱷᱟᱭ᱾ ᱵᱟᱵᱟ, ᱮ ᱵᱟᱵᱟ, ᱱᱚᱜᱼᱚᱭ ᱧᱮᱞ ᱯᱮ, ᱯᱩᱨᱟᱹ ᱰᱟᱸᱰᱟ ᱛᱮ ᱫᱟᱜ, ᱵᱷᱟᱹᱭ, ᱰᱟᱸᱰᱟ ᱛᱮ ᱫᱟᱜ᱾ ᱳ, ᱱᱚᱣᱟ ᱦᱮᱡ ᱱᱟ, ᱦᱮᱡ ᱱᱟ, ᱦᱮᱡ ᱱᱟ, ᱦᱮᱡ ᱱᱟ᱾ ᱳᱨᱮ ᱵᱟᱵᱟ, ᱳᱨᱮ ᱵᱟᱵᱟ, ᱱᱩᱭ ᱰᱷᱟᱠᱞᱟᱣ ᱠᱮᱫᱮᱭᱟ ᱱᱩᱭ᱾ ᱳᱨᱮ ᱵᱟᱵᱟ᱾ ᱯᱩᱨᱟᱹ ᱰᱷᱟᱠᱞᱟᱣ ᱠᱮᱫᱮᱭᱟ ᱤᱸᱫᱩᱨ᱾ ᱪᱮᱫ ᱞᱮᱠᱟ ᱦᱩᱭᱱᱟ? ᱦᱮᱡ ᱱᱟ, ᱦᱮᱡ ᱱᱟ, ᱦᱮᱡ ᱱᱟ, ᱦᱮᱡ ᱱᱟ, ᱦᱮᱡ ᱱᱟ, ᱵᱟᱵᱟ ᱨᱮ᱾ ᱦᱟᱯᱮ ᱤᱧ ᱢᱤᱫ ᱫᱷᱟᱣ ᱜᱟᱱ ᱰᱩᱵᱩᱡᱚᱜ ᱜᱤᱭᱟᱹᱧ᱾ ᱦᱚᱲᱢᱚ ᱨᱮ ᱵᱟᱡᱟᱣ ᱠᱟᱱᱟ, ᱢᱟᱱᱮ ᱰᱩᱵᱩᱡᱚᱜ ᱦᱩᱭᱩᱜᱼᱟ᱾ ᱟᱹᱰᱤ ᱢᱚᱡᱟ ᱵᱩᱡᱷᱟᱹᱜ ᱠᱟᱱᱟ ᱵᱷᱟᱹᱭ᱾ ᱟᱪᱪᱷᱟ, ᱚᱠᱚᱭᱤᱧ ᱥᱟᱵ ᱦᱚᱪᱚᱭᱮᱭᱟ ᱢᱳᱵᱟᱭᱤᱞ? ᱢᱳᱵᱟᱭᱤᱞ ᱚᱠᱚᱭ ᱥᱟᱵ ᱦᱚᱪᱚᱭᱮᱭᱟ? ᱧᱩᱨ ᱛᱮ ᱟᱞᱚᱯᱮ ᱧᱩᱨ ᱛᱟᱵᱚᱣᱟ, ᱦᱮᱸ ᱪᱮ? ᱚᱠᱟ ᱨᱮᱵᱚᱱ ᱛᱩᱯᱩᱱᱟ, ᱯᱷᱟᱨᱪᱟ? ᱟᱪᱪᱷᱟ, ᱡᱚᱵᱮ ᱧᱚᱜ ᱦᱩᱭ ᱞᱮᱱ ᱜᱮ, ᱤᱧ ᱯᱟᱨᱤᱧ ᱫᱮᱠᱷᱟᱣ ᱞᱮᱜᱮ ᱰᱩᱵᱩᱡ ᱪᱮᱫ ᱞᱮᱠᱟ ᱠᱚ ᱰᱩᱵᱩᱡᱚᱜᱼᱟ, ᱦᱮᱸ ᱪᱮ? ᱢᱚᱱᱳ ᱵᱷᱟᱭ, ᱫᱷᱚᱨᱚ᱾ ᱧᱮᱞ ᱯᱮ ᱱᱟᱦᱟᱜ, ᱱᱚᱜᱼᱚ ᱱᱟ ᱥᱚᱡᱷᱮ ᱱᱟᱦᱟᱜ ᱤᱧ ᱪᱟᱞᱟᱜ ᱠᱟᱱᱟ ᱱᱟᱦᱟᱜ, ᱱᱚᱜᱼᱚ ᱱᱟ ᱥᱚᱡᱷᱮ ᱱᱟᱦᱟᱜ, ᱠᱚᱭᱚᱜ ᱠᱟᱜ ᱯᱮ ᱚᱠᱟ ᱞᱮᱠᱟᱧ ᱪᱟᱞᱟᱜ ᱠᱟᱱᱟ᱾ ᱵᱩᱡᱷᱟᱹᱣ ᱮᱱᱟ? ᱦᱮᱸ? ᱦᱟᱱᱮ ᱦᱟᱸᱰᱮ ᱧᱮᱞ ᱯᱮ, ᱵᱟᱹᱞᱤ ᱨᱮᱠᱚ ᱛᱚᱯᱟ ᱟᱠᱟᱫᱮᱭᱟ ᱩᱱᱤ᱾ ᱟᱨᱦᱚᱸ ᱠᱚ ᱛᱚᱯᱟᱭᱮ ᱠᱟᱱ ᱜᱮᱭᱟ ᱱᱚᱜᱼᱚᱭ᱾ ᱛᱚᱯᱟᱭᱮ ᱠᱟᱱ ᱜᱮᱭᱟ ᱠᱚ᱾ ଭାଇ, ଜିଭଟା ଟିକେ କାଢ଼ ଗୋ। ᱱᱚᱜᱼᱚᱭ ᱠᱚ ᱛᱚᱯᱟ ᱟᱠᱟᱫᱮᱭᱟ᱾ ᱱᱩᱠᱩ ᱠᱚᱣᱟᱱ ᱛᱚᱯᱟ ᱠᱚ᱾ ଝିଅ, କେତେ କଷ୍ଟ ଲାଗୁଛି ଭଳିଆ, ଜିଭ ଟିକେ କାଢ଼। ᱱᱩᱱᱟᱹᱜ ᱨᱟᱹᱥᱠᱟᱹ ᱵᱩᱡᱷᱟᱹᱜ ᱠᱟᱱᱟ ᱱᱚᱰᱮ᱾ ᱟᱫᱚ ᱛᱟᱵᱚᱱ ᱱᱤᱛᱚᱜ ᱫᱚ ᱱᱟᱦᱟᱜ ᱫᱚᱨᱭᱟ ᱠᱷᱚᱱᱟᱜ ᱨᱟᱠᱟᱵ ᱠᱟᱛᱮ ᱱᱟᱦᱟᱜ ᱜᱟᱹᱰᱤ ᱨᱮᱞᱮ ᱫᱮᱡ ᱟᱠᱟᱱᱟ᱾ ᱦᱟᱱᱛᱮ ᱨᱮ ᱛᱟᱵᱚᱱ ᱱᱚᱜᱼᱚ ᱱᱚᱝᱠᱟ ᱯᱩᱨᱟᱹ ᱚᱠᱚᱭ ᱦᱚᱸ ᱵᱟᱠᱚ ᱫᱩᱲᱩᱵ ᱠᱟᱱᱟ, ᱡᱚᱛᱚ ᱦᱚᱲ ᱚᱫᱟ ᱟᱠᱟᱱᱟ ᱠᱚ, ᱦᱮᱸ ᱪᱮ᱾ ᱟᱫᱚ ᱤᱧ ᱫᱚ ᱱᱟᱦᱟᱜ ᱤᱧ ᱯᱟᱞᱟᱴ ᱧᱚᱜ ᱟᱠᱟᱱᱟ, ᱯᱮᱱᱴ ᱛᱮ ᱤᱧ ᱪᱮᱧᱡᱽ ᱟᱠᱟᱫᱼᱟ, ᱦᱮᱸ ᱪᱮ᱾ ᱟᱨ ᱫᱚᱛᱚ ᱠᱚᱫᱚ ᱵᱟᱹᱧ ᱦᱚᱨᱚᱜᱮᱫ, ᱪᱮᱫᱟᱜ ᱩᱫᱽᱜᱟᱹᱨ ᱛᱤᱧ ᱞᱚᱦᱚᱫ ᱪᱟᱵᱟᱭᱮᱱᱟ ᱟᱨ ᱵᱩᱞᱩᱝ ᱜᱮ ᱩᱰᱩᱠᱚᱜ ᱠᱟᱱᱟ ᱵᱷᱟᱹᱭ ᱦᱚᱲᱢᱚ ᱠᱷᱚᱱᱟᱜ᱾ ᱪᱮᱫ ᱯᱮ ᱞᱟᱹᱭᱟ ᱜᱟᱛᱮ? ᱫᱟᱜ ᱢᱟᱹᱰᱤ ᱵᱟᱹᱴᱤ ᱦᱩᱱᱟᱹᱝ ᱥᱩᱨ ᱨᱮ ᱛᱟᱦᱮᱸ ᱠᱚᱜ ᱠᱷᱟᱱ ᱫᱚ ᱦᱩᱱᱟᱹᱝ ᱤᱧ ᱫᱚ ᱨᱚᱵᱤ ᱵᱟᱹᱵᱩ ᱫᱚ ᱦᱩᱱᱟᱹᱝ ᱤᱧ ᱪᱟᱴᱚᱜ ᱧᱚᱜ ᱠᱮᱭᱟ᱾ ᱢᱟᱹᱨᱤᱪ ᱢᱮᱥᱟ ᱥᱤᱯᱤ ᱠᱟᱛᱮ ᱵᱟᱝ? ᱦᱳᱭ᱾ ᱱᱤᱛᱚᱜ ᱫᱚ ᱦᱚᱲᱢᱚ ᱨᱮ ᱯᱩᱨᱟᱹ ᱵᱩᱞᱩᱝ ᱫᱟᱜ ᱜᱮ ᱢᱮᱱᱟᱜᱼᱟ, ᱱᱤᱛᱚᱜ ᱵᱩᱞᱩᱝ ᱜᱮ ᱨᱚᱦᱚᱲᱚᱜ ᱠᱟᱱᱟ᱾ ᱟᱫᱚ ᱱᱚᱣᱟ ᱠᱟᱹᱴᱤᱡ ᱞᱮ ᱟᱹᱨᱩᱵ ᱯᱷᱟᱨᱪᱟ ᱧᱚᱜᱚᱜᱼᱟ᱾ ᱟᱫᱚ ᱱᱟᱜ ᱛᱟᱵᱚ ᱯᱩᱨᱤ ᱠᱷᱚᱱᱟᱜ ᱞᱮ ᱨᱩᱣᱟᱹᱲ ᱠᱟᱱᱟ᱾ ᱱᱚᱰᱮ ᱪᱮᱫ ᱡᱟᱭᱜᱟ ᱪᱚ ᱞᱮ ᱥᱮᱴᱮᱨ ᱟᱠᱟᱱᱟ᱾ ᱯᱷᱟᱹᱜᱩ ᱵᱟᱹᱵᱩ, ᱪᱮᱫ ᱡᱟᱭᱜᱟ ᱵᱚᱱ ᱥᱮᱴᱮᱨ ᱟᱠᱟᱱᱟ ᱱᱚᱣᱟ ᱫᱚ? ᱡᱷᱚᱞ ᱰᱩᱝᱨᱤ᱾ ᱚ, ᱡᱷᱚᱞ ᱰᱩᱝᱨᱤ᱾ ᱟᱨ ᱱᱚᱰᱮ ᱱᱟᱜ ᱵᱚᱱ ᱫᱮᱡ ᱠᱮᱫ ᱠᱚᱫᱚ ᱱᱩᱠᱩ ᱫᱚ ᱚᱠᱚᱭ ᱠᱟᱱᱟ ᱠᱚ? ᱚ ᱦᱚᱸ, ᱱᱩᱭ ᱫᱚ ᱞᱚᱛᱟ ᱢᱚᱝᱜᱮᱥᱠᱚᱨ᱾ ᱟᱨ ᱱᱩᱭ ᱫᱚ ᱟᱞᱠᱟ ᱭᱟᱜᱽᱱᱤᱠ᱾ ᱱᱚᱛᱮ ᱠᱚᱭᱚᱜ ᱧᱚᱜ ᱢᱮ ᱵᱤᱴᱤ᱾ ᱞᱟᱡᱟᱜ ᱠᱟᱱᱟᱭ᱾ ᱵᱤᱴᱤ, ᱧᱩᱛᱩᱢ ᱞᱟᱹᱭ ᱧᱚᱜ ᱛᱟᱢ ᱟᱢᱟᱜ᱾ ᱡᱚᱦᱟᱨ ᱜᱮ, ᱟᱹᱞᱤᱧᱟᱜ ᱧᱩᱛᱩᱢ ᱫᱚ ᱡᱩᱦᱤ ᱢᱟᱨᱰᱤ ᱟᱨ ᱟᱹᱛᱩ ᱫᱚ ᱡᱷᱚᱞᱚᱠ᱾ ᱟᱨ ᱟᱹᱞᱤᱧ ᱫᱚ ᱛᱟᱦᱮᱱᱟ ᱥᱚᱢᱵᱚᱞᱯᱩᱨ ᱯᱨᱳᱜᱨᱟᱢ ᱞᱮ ᱪᱟᱞᱟᱣ ᱞᱮᱱᱟ᱾ ᱛᱚ ᱟᱪᱪᱷᱟ᱾ ᱟᱹᱞᱤᱧ ᱱᱚᱰᱮ ᱡᱷᱚᱞ ᱰᱩᱝᱨᱤ ᱨᱮᱠᱚ ᱟᱬᱜᱚ ᱠᱟᱜ ᱞᱤᱧᱟ ᱟᱨ ᱱᱟᱦᱟᱜ ᱱᱩᱠᱩ ᱱᱟᱦᱟᱜ ᱫᱟᱫᱟ ᱛᱟᱠᱚ ᱥᱟᱞᱟᱜ ᱱᱟᱦᱟᱜ ᱨᱟᱭᱨᱚᱝᱯᱩᱨ ᱦᱟᱹᱵᱤᱡ ᱞᱤᱧ ᱪᱟᱞᱟᱜ ᱠᱟᱱᱟ᱾ ᱟᱪᱪᱷᱟ, ᱢᱟᱱᱮ ᱢᱟᱨᱰᱤ ᱜᱮ ᱱᱟᱦᱟᱜ ᱟᱞᱮ ᱵᱤᱴᱤ ᱩᱛᱟᱹᱨ ᱠᱟᱱ ᱜᱮᱭᱟ ᱛᱚᱵᱮ ᱱᱟᱦᱟᱜ᱾ ᱟᱨ ᱵᱤᱴᱤ, ᱟᱢᱟᱜ ᱧᱩᱛᱩᱢ ᱞᱟᱹᱭ ᱧᱚᱜ ᱛᱟᱢ᱾ ᱥᱟᱱᱟᱢ ᱠᱚᱜᱮ ᱡᱚᱦᱟᱨ, ᱤᱧ ᱫᱚ ᱜᱚᱝᱜᱟ ᱨᱟᱱᱤ ᱢᱩᱨᱢᱩ᱾ ᱟᱪᱪᱷᱟ᱾ ᱟᱫᱚ ᱩᱱᱤ ᱫᱚ ᱱᱚᱣᱟ ᱠᱤᱱ ᱟᱨ ᱞᱟᱹᱭ ᱯᱩᱨᱟᱹᱣ ᱦᱚᱪᱚᱣᱟᱭ ᱢᱮ, ᱟᱡ ᱞᱟᱹᱭ ᱯᱩᱨᱟᱹᱣ ᱦᱚᱪᱚᱣᱟᱭ ᱢᱮ᱾ ᱥᱚᱢᱵᱚᱞᱯᱩᱨ ᱯᱨᱳᱜᱨᱟᱢ ᱞᱮ ᱥᱮᱱ ᱞᱮᱱᱟ, ᱛᱚ ᱫᱟᱫᱟ ᱛᱟᱠᱚ ᱱᱚᱰᱮ ᱠᱷᱚᱱᱟᱜ ᱠᱚ ᱥᱮᱱᱚᱜ ᱠᱟᱱᱟ ᱫᱤᱫᱤ᱾ ᱟᱪᱪᱷᱟ᱾ ᱥᱚᱢᱵᱚᱞᱯᱩᱨ ᱨᱮ ᱪᱮᱫ ᱞᱮᱠᱟ ᱯᱮ ᱯᱨᱳᱜᱨᱟᱢ ᱠᱮᱜᱼᱟ? ᱟᱹᱰᱤ ᱵᱮᱥ᱾ ᱵᱮᱥ ᱜᱮᱛᱚ? ᱟᱪᱪᱷᱟ, ᱟᱞᱮ ᱞᱟᱹᱜᱤᱫ? ᱥᱚᱢᱵᱚᱞᱯᱩᱨ᱾ ᱮ ᱵᱟᱵᱟ, ᱟᱹᱰᱤ ᱨᱟᱹᱥᱠᱟᱹ ᱠᱟᱛᱷᱟ ᱫᱚ᱾ ᱚᱱᱟᱛᱮ ᱫᱚᱠᱛᱟ ᱠᱚᱧ ᱛᱷᱩ ᱯᱷᱟᱨᱪᱟᱭᱮᱱᱟ ᱤᱧ ᱫᱚ᱾ ᱟᱨ ᱱᱚᱰᱮ ᱞᱮ ᱥᱮᱴᱮᱨ ᱮᱱᱟ, ᱱᱚᱣᱟ ᱫᱚ ᱱᱟᱦᱟᱜ ᱟᱞᱮᱭᱟᱜ ᱜᱳᱞᱰᱮᱱ ᱥᱴᱩᱰᱤᱭᱳ᱾ ᱟᱨ ᱜᱳᱞᱰᱮᱱ ᱥᱴᱩᱰᱤᱭᱳ ᱨᱮ ᱢᱟᱭᱤᱠ ᱠᱚ ᱢᱮᱱᱟᱜ ᱛᱚ, ᱟᱫᱚ ᱱᱚᱰᱮ ᱱᱟᱦᱟᱜ ᱞᱤᱧ ᱟᱬᱜᱚᱱ ᱠᱟᱱᱟ ᱱᱟᱦᱟᱜ᱾ ᱚᱠᱚᱭ ᱠᱚᱪᱚ ᱱᱟᱦᱟᱜ ᱞᱮ ᱟᱬᱜᱚᱱ ᱠᱟᱱᱟ᱾ ᱟᱨ ᱫᱤᱯᱤᱞ ᱫᱟᱫᱟ, ᱵᱟᱝᱟ, ᱫᱤᱞᱤᱯ ᱫᱟᱫᱟᱭ ᱟᱬᱜᱚᱱᱟ᱾ ᱟᱨ ᱤᱧ ᱟᱬᱜᱚᱱᱟᱹᱧ, ᱨᱩᱵᱤ ᱫᱟᱫᱟ᱾ ᱟᱨ ᱱᱩᱭ ᱜᱟᱡᱮᱱ, ᱵᱟᱝᱟ, ᱜᱟᱡᱮᱱ ᱫᱚ ᱵᱟᱝᱟ, ᱡᱳᱜᱮᱱ ᱫᱟᱫᱟ᱾ ᱦᱳᱭ, ᱱᱩᱭ ᱨᱚᱲ ᱟᱨ ᱛᱟᱯᱟᱨ ᱵᱟᱞᱟ᱾ ᱢᱟ ᱛᱚᱵᱮ ᱵᱤᱴᱤ ᱠᱚ, ᱟᱯᱮ ᱫᱚ ᱪᱟᱞᱟᱜ ᱯᱮ᱾ ᱛᱚ ᱛᱟᱵᱚ ᱱᱤᱛᱚᱜ ᱫᱚ ᱱᱟᱦᱟᱜ ᱱᱚᱣᱟ ᱜᱷᱟᱹᱴᱤ ᱱᱟᱦᱟᱜ ᱞᱤᱧ ᱥᱮᱴᱮᱨ ᱟᱠᱟᱫ, ᱱᱚᱣᱟ ᱵᱟᱵᱚᱱ ᱜᱷᱟᱹᱴᱤ, ᱡᱟᱦᱟᱸ ᱦᱟᱹᱨᱭᱟᱹᱲ ᱜᱮ ᱧᱮᱞᱚᱜ ᱠᱟᱱ ᱫᱚ, ᱚᱸᱰᱮ ᱯᱳᱥᱴᱟᱨ ᱠᱚ ᱞᱟᱜᱟᱣ ᱟᱠᱟᱫ ᱫᱚ, ᱚᱸᱰᱮ ᱱᱟᱦᱟᱜ ᱚᱞ ᱟᱠᱟᱱᱟ ᱜᱷᱟᱴ ᱥᱮᱠᱥᱚᱱ ᱥᱴᱟᱨᱴ᱾ ᱱᱚᱰᱮ ᱠᱷᱚᱱᱟᱜ ᱱᱟᱦᱟᱜ ᱜᱷᱟᱴ ᱫᱚ ᱱᱟᱦᱟᱜ ᱮᱦᱚᱵ ᱟᱠᱟᱱᱟ᱾ ᱟᱨ ᱱᱚᱰᱮ ᱠᱟᱹᱴᱤᱡ ᱞᱤᱧ ᱡᱤᱨᱟᱹᱣ ᱧᱚᱜ ᱠᱟᱱᱟ᱾ ᱡᱳᱜᱮᱱ ᱫᱟ ᱛᱟᱹᱞᱤᱧ, ᱡᱳᱜᱮᱱ ᱫᱟ ᱚᱱᱛᱮ ᱪᱟᱞᱟᱣ ᱧᱚᱜ ᱠᱟᱱᱟᱭ ᱵᱟᱸᱫᱷ ᱥᱮᱱ᱾ ᱟᱨ ᱥᱟᱢᱟᱱ ᱠᱚᱫᱚ ᱱᱟᱦᱟᱜ ᱱᱚᱰᱮ ᱫᱚᱦᱚ ᱠᱟᱜᱼᱟᱭ ᱱᱚᱜᱼᱚᱭ᱾ ᱟᱨ ᱛᱟᱵᱚᱱ ᱥᱤᱛᱩᱝ ᱟᱹᱰᱤ ᱠᱚᱲᱟ ᱵᱩᱡᱷᱟᱹᱜ ᱠᱟᱱᱟ ᱵᱷᱟᱹᱭ᱾ ᱦᱚᱞᱟ ᱱᱚᱛᱮ ᱫᱚ ᱪᱮᱫ ᱞᱮᱠᱟᱭ ᱫᱟᱜ ᱟᱠᱟᱫᱼᱟ? ᱠᱚᱢ ᱧᱚᱜ ᱜᱮ ᱯᱟᱞᱮᱱ᱾ ᱱᱚᱣᱟ ᱠᱚᱨᱮ ᱫᱟᱜ ᱩᱱᱟᱹᱜ ᱵᱟᱝ ᱧᱮᱞᱚᱜ ᱠᱟᱱᱟ, ᱠᱚᱢ ᱧᱚᱜ ᱜᱮ ᱫᱟᱜ ᱟᱠᱟᱫ ᱯᱟᱞᱮᱱ᱾ ᱮᱱᱛᱮ ᱨᱮᱦᱚᱸ ᱱᱟᱦᱟᱜ ᱜᱚᱨᱚᱢ ᱵᱩᱡᱷᱟᱹᱜ ᱠᱟᱱ ᱜᱮᱭᱟ, ᱵᱷᱟᱯᱟᱱᱤ ᱡᱤᱱᱤᱥᱴᱟᱜ᱾